ᱦᱮᱸ, ᱧᱩᱛᱩᱢ ᱮᱢ ᱞᱟᱹᱭᱟ? ᱤᱧᱟᱹᱜ ᱧᱩᱛᱩᱢ ᱫᱚ ᱦᱚᱯᱚᱱ ᱦᱟᱸᱥᱫᱟ᱾ ᱟᱨ ᱱᱚᱣᱟ ᱴᱚᱞᱟ, ᱱᱚᱣᱟ ᱜᱟᱲᱜᱷᱩᱴᱩ ᱨᱮᱱ ᱤᱧ ᱫᱚ ᱡᱚᱜᱽ ᱯᱟᱨᱟᱱᱤᱠ ᱠᱟᱹᱱᱟᱹᱧ᱾ ᱟᱨ ᱛᱮᱦᱮᱧ ᱱᱚᱰᱮ ᱟᱯᱮ ᱡᱟᱦᱟᱸ ᱯᱮ ᱵᱟᱦᱟᱜ ᱠᱟᱱᱟ, ᱧᱮᱞᱚᱜᱚᱜ ᱠᱟᱱᱟ, ᱫᱟᱜ ᱯᱮ ᱫᱩᱞ ᱦᱟᱹᱴᱤᱧ ᱮᱫᱟ᱾ ᱟᱫᱚ ᱪᱮᱫ ᱠᱷᱟᱹᱛᱤᱨ ᱵᱟᱦᱟ ᱫᱟᱜ ᱠᱚ ᱫᱩᱞ ᱦᱟᱹᱴᱤᱧ ᱮᱫᱟ? ᱟᱫᱚ ᱱᱚᱣᱟ ᱫᱚ, ᱱᱚᱣᱟ ᱞᱮ ᱫᱩᱞ ᱦᱟᱹᱴᱤᱧᱮᱫ ᱠᱟᱱ ᱫᱚ ᱯᱤᱞᱪᱩ ᱵᱟᱵᱟ, ᱯᱤᱞᱪᱩ ᱜᱚᱜᱚ ᱛᱟᱹᱠᱤᱱ ᱞᱮ ᱵᱟᱦᱟ ᱫᱟᱜ ᱠᱮᱫ ᱠᱤᱱᱟ᱾ ᱟᱨ ᱵᱟᱦᱟ ᱨᱮᱱᱟᱜ ᱜᱟᱫᱚᱭ ᱠᱟᱱ ᱛᱟᱞᱮᱭᱟ, ᱜᱟᱫᱚᱭ ᱦᱟᱺᱰᱤ ᱞᱮ ᱧᱩᱭᱫᱟ ᱞᱟᱥ ᱦᱤᱞᱳᱜ ᱟᱜ᱾ ᱟᱫᱚ ᱚᱱᱟ ᱵᱤᱥᱚᱭ ᱛᱮᱜᱮ ᱢᱟᱱᱮ ᱩᱱᱠᱤᱱ ᱞᱮ ᱵᱟᱦᱟ ᱫᱟᱜ ᱞᱟᱦᱟ ᱠᱮᱫ ᱠᱤᱱᱟ, ᱤᱱᱟᱹ ᱠᱟᱛᱮ ᱟᱞᱮ ᱴᱚᱞᱟ ᱴᱩᱴᱤ ᱨᱮᱱ ᱦᱚᱲ ᱞᱮ ᱵᱟᱦᱟ ᱫᱟᱜ ᱞᱮ ᱪᱷᱤᱴᱠᱟᱹᱣᱟᱫ ᱠᱚᱣᱟ᱾ ᱟᱫᱚ ᱡᱟᱦᱟᱸ ᱜᱟᱫᱚᱭ ᱦᱟᱺᱰᱤ ᱧᱩᱢ ᱞᱟᱹᱭ ᱠᱮᱫᱟ, ᱟᱫᱚ ᱛᱮᱦᱮᱧ ᱡᱚᱛᱚ ᱦᱚᱲ ᱜᱮᱯᱮ ᱧᱩᱭᱮᱫᱟ ᱦᱟᱺᱰᱤ? ᱡᱚᱛᱚ ᱦᱚᱲ ᱫᱚ ᱵᱟᱞᱮ ᱧᱩᱭᱮᱫᱟ, ᱚᱠᱚᱭ ᱠᱚᱫᱚ ᱵᱟᱝ ᱧᱩ ᱠᱚᱫᱚ ᱞᱚᱞᱚ ᱫᱟᱜ ᱠᱷᱟᱹᱡᱟᱹᱲᱤ, ᱟᱨ ᱧᱩᱭ ᱠᱚᱫᱚ ᱴᱩᱠᱩᱡ ᱦᱟᱺᱰᱤ, ᱟᱨ ᱵᱟᱝ ᱧᱩᱭ ᱠᱚᱫᱚ ᱯᱟᱹᱨᱣᱟᱹ ᱦᱟᱺᱰᱤ᱾ ᱚᱱᱟ ᱡᱚᱛᱚ ᱜᱮ ᱨᱟᱡᱽ ᱯᱚᱨᱡᱟ ᱞᱮᱠᱟᱛᱮ ᱜᱟᱫᱚᱭ ᱦᱟᱺᱰᱤ ᱧᱩᱛᱩᱢ ᱛᱮ ᱡᱚᱛᱚ ᱜᱮᱞᱮ ᱥᱟᱵ ᱥᱟᱯᱲᱟᱣ ᱠᱟᱫᱟ᱾ ᱢᱤᱫ ᱠᱚᱠᱚ ᱢᱮᱱᱟ ᱦᱟᱺᱰᱤ ᱫᱚ ᱥᱚᱢᱟᱡᱽ ᱨᱮ ᱱᱚᱝᱠᱟ ᱞᱟᱹᱜᱩ ᱞᱮᱠᱷᱟᱱ ᱵᱚᱞᱮ ᱚᱱᱟ ᱫᱚ ᱵᱟᱛᱚᱞ ᱜᱮᱭᱟ, ᱟᱨ ᱛᱮᱦᱮᱧ ᱟᱯᱮ ᱢᱟ ᱦᱟᱺᱰᱤ ᱯᱮ ᱵᱮᱵᱚᱦᱟᱨ ᱠᱟᱜ, ᱪᱮᱫ ᱮᱢ ᱢᱮᱱᱟ ᱚᱱᱟ? ᱚᱱᱟᱨᱮ ᱪᱮᱫ ᱤᱧ ᱢᱮᱱ ᱠᱮᱭᱟ, ᱢᱟᱱᱮ ᱟᱫᱚᱢ ᱦᱚᱲ ᱧᱩ ᱦᱚᱲ ᱦᱮᱱᱟᱜ ᱠᱚ ᱛᱟᱞᱮᱭᱟ, ᱚᱱᱟ ᱞᱮᱠᱟᱛᱮ ᱛᱷᱚᱲᱟ ᱛᱷᱚᱲᱤ ᱟᱫᱚ ᱟᱥᱛᱮ ᱟᱥᱛᱮ ᱫᱚ ᱦᱟᱸᱜ ᱚᱠᱟᱴᱟᱜ ᱢᱮᱱᱚᱜᱚᱜ ᱠᱟᱱᱟ ᱚᱱᱟ ᱞᱮᱠᱟᱛᱮᱞᱮ ᱵᱟᱛᱟ, ᱢᱤᱫ ᱫᱚᱢ ᱨᱮᱫᱚ ᱵᱟᱞᱮ ᱫᱟᱲᱮᱭᱟᱜ ᱠᱟᱱᱟ ᱛᱚ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱚᱠᱟᱴᱟᱜ ᱥᱮᱫᱟᱭ ᱨᱮᱠᱤᱱ ᱧᱩ ᱞᱮᱫ ᱛᱮ ᱚᱱᱟᱛᱮ ᱜᱟᱫᱚᱭ ᱦᱟᱺᱰᱤ ᱧᱩᱛᱩᱢ ᱛᱮ, ᱢᱟᱱᱮ ᱚᱱᱟ ᱧᱩᱛᱩᱢ ᱛᱮ ᱛᱷᱚᱲᱟ ᱛᱷᱚᱲᱟ ᱞᱮ ᱩᱱᱠᱤᱱ ᱧᱩᱛᱩᱢ ᱛᱮᱜᱮ ᱢᱟᱱᱮ ᱞᱮ ᱫᱩᱞ ᱦᱟᱹᱴᱤᱧ ᱥᱮ ᱠᱚ ᱪᱮᱯᱮᱡ ᱦᱟᱹᱴᱤᱧ ᱮᱫᱟ᱾ ᱥᱮᱫᱟᱭ ᱫᱚ ᱯᱤᱞᱪᱩ ᱦᱟᱲᱟᱢ ᱯᱤᱞᱪᱩ ᱵᱩᱰᱷᱤ ᱡᱟᱦᱟᱸ ᱫᱚ ᱧᱮᱞᱚᱜ ᱠᱟᱱ ᱛᱟᱦᱮᱱ, ᱟᱹᱰᱤ ᱨᱚᱠᱚᱢ ᱠᱚ ᱢᱟᱱᱟᱣ ᱟᱹᱜᱩᱭᱮᱫ ᱠᱟᱱ ᱛᱟᱦᱮᱱ, ᱢᱟᱱᱮ ᱚᱱᱠᱟ ᱠᱚ ᱵᱮᱱᱟᱣ ᱠᱚᱣᱟ, ᱵᱮᱱᱟᱣ ᱠᱟᱛᱮᱫ ᱩᱱᱠᱩ ᱠᱚ ᱦᱚᱵᱚᱨ ᱦᱟᱹᱴᱤᱧ ᱠᱚᱣᱟ ᱠᱚ, ᱫᱟᱜ ᱠᱚ ᱫᱩᱞ ᱟᱠᱚᱣᱟ, ᱟᱨ ᱠᱚ ᱢᱮᱱᱟ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱟᱰᱚ ᱠᱮᱫᱟ ᱠᱤᱱ, ᱪᱤᱠᱟ ᱠᱮᱫᱟ ᱠᱤᱱ, ᱚᱱᱠᱟ ᱧᱮᱞᱚᱜ ᱠᱟᱱᱟ᱾ ᱢᱮᱱᱠᱷᱟᱱ ᱛᱮᱦᱮᱧ ᱚᱱᱠᱟ ᱵᱟᱝ ᱧᱮᱞᱚᱜ ᱠᱟᱱᱟ, ᱪᱮᱫ ᱢᱮᱱᱟ ᱨᱮᱭᱟᱜ? ᱯᱤᱞᱪᱩ ᱦᱟᱲᱟᱢ ᱯᱤᱞᱪᱩ ᱵᱩᱰᱷᱤ ᱵᱤᱥᱚᱭ ᱛᱮᱫᱚ ᱱᱤᱭᱟᱹᱜᱤᱧ ᱢᱮᱱ ᱠᱮᱭᱟ, ᱛᱮᱦᱮᱧ ᱟᱵᱚ ᱢᱟᱱᱣᱟ ᱵᱚᱱ ᱵᱟᱹᱰ ᱞᱮᱱ ᱠᱷᱟᱹᱛᱤᱨ ᱛᱮ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱢᱟᱱᱣᱟ ᱵᱚᱱ ᱵᱟᱹᱰ ᱞᱮᱱᱟ᱾ ᱟᱫᱚ ᱱᱚᱣᱟ ᱤᱭᱟᱹ ᱛᱮᱜᱮ ᱟᱞᱮ ᱞᱮ ᱜᱩᱱᱟᱹᱱ ᱵᱷᱟᱹᱵᱤ ᱵᱟᱲᱟᱭᱮᱱᱟ, ᱟᱞᱮ ᱴᱚᱞᱟ ᱨᱮᱱ ᱨᱟᱡᱽ ᱯᱨᱚᱡᱟ ᱠᱚ ᱟᱨ ᱞᱮᱠ ᱵᱷᱟᱜᱽ ᱨᱮᱱ ᱦᱚᱲ ᱠᱚ ᱢᱮᱱ ᱠᱮᱫᱟᱞᱮ, ᱛᱮᱦᱮᱧ ᱜᱚᱜᱚ ᱵᱟᱵᱟ ᱜᱮ ᱛᱮᱦᱮᱧ ᱚᱱᱠᱟᱢ ᱪᱷᱟᱹᱴᱭᱟᱹᱨ ᱵᱟᱲᱟᱭᱮ ᱠᱷᱟᱡ ᱫᱚ ᱴᱷᱤᱠᱟᱜ ᱵᱟᱝ ᱦᱩᱭᱩᱜᱼᱟ᱾ ᱚᱱᱟ ᱞᱮᱠᱟᱛᱮ ᱟᱨ ᱤᱱᱟᱹ ᱥᱟᱞᱟᱜ ᱛᱮ ᱚᱠᱟᱴᱟᱜ ᱫᱚ ᱯᱤᱞᱪᱩ ᱵᱟᱵᱟ ᱯᱤᱞᱪᱩ ᱜᱚᱜᱚ ᱛᱟᱹᱠᱤᱱ ᱵᱮᱱᱟᱣ ᱠᱟᱛᱮ ᱚᱠᱟᱴᱟᱜ ᱚᱲᱮᱡ ᱜᱮᱸᱫᱽᱨᱮᱡ ᱚᱱᱛᱮ ᱠᱷᱚᱡ ᱦᱟᱹᱨ ᱟᱹᱜᱩ ᱠᱟᱛᱮ ᱜᱤᱰᱤ ᱜᱮᱸᱫᱽᱨᱮᱡ ᱛᱮᱞᱮ ᱫᱷᱩᱛᱤᱭᱮᱫ ᱠᱤᱱ ᱛᱟᱦᱮᱱ ᱟᱨᱞᱮ ᱵᱟᱸᱫᱮᱭᱮᱫ ᱠᱤᱱ ᱛᱟᱦᱮᱱ, ᱚᱱᱟᱛᱮ ᱱᱟᱣᱟ ᱠᱤᱪᱨᱤᱡ ᱛᱮᱞᱮ ᱜᱚᱴᱟ ᱠᱮᱫᱟ᱾ ᱟᱨ ᱢᱤᱫᱴᱮᱡ ᱫᱚᱦᱚ ᱛᱷᱤᱨ ᱠᱟᱛᱮ, ᱢᱟᱱᱮ ᱚᱱᱠᱟ ᱜᱚᱜᱚ ᱵᱟᱵᱟ ᱪᱷᱟᱹᱴᱭᱟᱹᱨ ᱫᱚ ᱵᱟᱝ ᱢᱟᱱᱮᱜᱼᱟ᱾ ᱚᱱᱟ ᱞᱮᱠᱟᱛᱮ ᱢᱤᱫᱴᱮᱡ ᱫᱚᱦᱚ ᱛᱷᱤᱨ ᱠᱟᱛᱮ ᱞᱮ ᱠᱚᱨᱟᱣ ᱮᱫᱟ᱾ ᱚᱸᱰᱮ ᱜᱮ ᱫᱟᱜ ᱯᱮ ᱫᱩᱞ ᱟᱠᱤᱱᱟ? ᱚᱸᱰᱮ ᱜᱮ ᱫᱟᱜ ᱫᱩᱞ ᱠᱟᱛᱮ ᱟᱫᱚ ᱫᱤᱥᱚᱢ ᱦᱚᱲ ᱫᱟᱜ ᱞᱮ, ᱟᱨ ᱫᱤᱥᱚᱢ ᱦᱚᱲ ᱛᱮᱜᱮ ᱢᱟᱱᱮ ᱠᱚ ᱵᱟᱦᱟ ᱠᱤᱱᱟ ᱟᱨ ᱫᱟᱜ ᱠᱚ ᱪᱷᱤᱴᱠᱟᱹᱣ ᱠᱤᱱᱟ᱾ ᱟᱨ ᱤᱱᱟᱹ ᱛᱮ ᱵᱟᱦᱟ ᱧᱩᱛᱩᱢ ᱛᱮ᱾ ᱪᱮᱫᱟᱜ ᱮᱢ ᱪᱷᱤᱴᱠᱟᱹᱣ ᱠᱮᱫᱟ? ᱚᱱᱠᱟ ᱜᱮ ᱥᱮᱫᱟᱭ ᱠᱷᱚᱱ ᱚᱱᱠᱟ ᱜᱮᱞᱮ ᱮᱦᱚᱵ, ᱪᱮᱫ ᱠᱚ ᱢᱮᱱᱟ, ᱱᱤᱭᱚᱢ ᱟᱹᱜᱩ ᱠᱟᱜᱼᱟ᱾ ᱛᱤᱦᱤᱧ ᱫᱚ ᱜᱟᱫᱚᱭ ᱦᱟᱺᱰᱤ ᱧᱩ ᱛᱮ ᱵᱟᱦᱟ ᱨᱟᱥᱟ, ᱛᱤᱦᱤᱧ ᱫᱚ ᱞᱚᱞᱚ ᱫᱟᱜ ᱠᱚ ᱦᱟᱺᱰᱤ ᱠᱚᱞᱮ ᱧᱩᱭᱟ᱾ ᱛᱤᱦᱤᱧ ᱫᱚ ᱵᱟᱦᱟ ᱞᱟᱥ ᱠᱟᱱ ᱛᱟᱞᱮᱭᱟ᱾ ᱟᱫᱚ ᱟᱞᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱠᱟᱱᱟᱞᱮ, ᱚᱱᱟ ᱞᱮᱠᱟᱛᱮ ᱩᱱᱠᱤᱱ ᱛᱤᱦᱤᱧ ᱞᱮ ᱩᱫᱩᱜ ᱵᱟᱦᱟ ᱞᱮᱫ ᱠᱤᱱᱟ᱾ ᱟᱨ ᱩᱱᱠᱤᱱ ᱥᱟᱶᱛᱮ ᱟᱞᱮ ᱦᱚᱸ ᱞᱮ ᱵᱟᱦᱟ ᱛᱚᱨᱟᱭᱮᱱᱟ ᱟᱨ ᱩᱱᱠᱤᱱ ᱦᱚᱸ ᱛᱤᱦᱤᱧ ᱞᱮ ᱵᱟᱦᱟ ᱠᱤᱱᱟ᱾ ᱞᱟᱦᱟ ᱛᱮᱢᱟ ᱧᱮᱞᱚᱜ ᱠᱟᱱ ᱛᱟᱦᱮᱱᱟ ᱯᱤᱞᱪᱩ ᱦᱟᱲᱟᱢ ᱯᱤᱞᱪᱩ ᱵᱩᱰᱷᱤ ᱡᱟᱦᱟᱸ ᱠᱚ ᱵᱮᱱᱟᱣ ᱠᱚᱣᱟ ᱟᱨ ᱠᱚ ᱞᱚᱠᱟ ᱠᱚᱣᱟ ᱟᱨ ᱦᱟᱹᱱᱤ ᱱᱟᱹᱭ ᱠᱚ ᱮᱢ ᱦᱟᱹᱴᱤᱧ ᱡᱚᱝ ᱠᱟᱱᱟ᱾ ᱛᱮᱦᱮᱧ ᱢᱟ ᱚᱱᱠᱟ ᱵᱟᱝ ᱧᱮᱞᱚᱜ ᱠᱟᱱ, ᱪᱮᱫ ᱮᱢ ᱢᱮᱱᱟ? ᱚᱱᱟᱨᱤᱧ ᱢᱮᱱ ᱠᱮᱭᱟ, ᱟᱞᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱠᱟᱱᱟᱞᱮ, ᱚᱱᱟ ᱞᱮᱠᱟᱛᱮ ᱩᱱᱠᱤᱱ ᱜᱚᱜᱚ ᱵᱟᱵᱟ ᱞᱮᱠᱟᱞᱮ ᱵᱤᱠᱟᱹᱣᱮᱫ ᱠᱤᱱᱟ᱾ ᱟᱫᱚ ᱚᱱᱟᱜᱮ ᱟᱞᱮ ᱞᱮ ᱩᱭᱦᱟᱹᱨ ᱠᱮᱜᱼᱟ ᱡᱮ ᱩᱱᱠᱤᱱ ᱜᱚᱜᱚ ᱵᱟᱵᱟ ᱡᱩᱫᱤ ᱚᱱᱠᱟ ᱞᱮᱛᱨᱟ ᱠᱤᱪᱨᱤᱡ ᱛᱮ ᱵᱟᱸᱫᱮ ᱠᱟᱛᱮ ᱥᱮ ᱦᱚᱨᱚᱜ ᱵᱟᱸᱫᱮ ᱞᱟᱜᱟᱣ ᱠᱟᱛᱮ ᱡᱮ ᱩᱱᱠᱤᱱᱮᱢ ᱠᱷᱮᱞᱳᱰ ᱵᱟᱲᱟ ᱠᱤᱱ, ᱚᱱᱟ ᱫᱚ ᱥᱟᱡᱟ ᱵᱟᱝ ᱦᱩᱭᱩᱜ ᱠᱟᱱᱟ᱾ ᱱᱤᱛ ᱱᱤᱡᱮᱨᱮᱱ ᱩᱱᱠᱤᱱ ᱫᱚ ᱡᱚᱱᱚᱢ ᱫᱟᱛᱟ ᱞᱮᱠᱟᱱ ᱦᱚᱲ ᱠᱟᱱᱟ ᱠᱤᱱ, ᱡᱟᱛᱮ ᱩᱱᱠᱤᱱ ᱚᱱᱠᱟᱱᱟᱜ ᱠᱷᱮᱞᱳᱰ ᱨᱮ ᱥᱟᱡᱟ ᱵᱟᱝ ᱦᱩᱭᱩᱜ ᱠᱟᱱᱟ᱾ ᱚᱱᱟ ᱞᱮᱠᱟᱛᱮ ᱟᱞᱮ ᱞᱮ ᱩᱭᱦᱟᱹᱨ ᱠᱮᱜᱼᱟ ᱡᱮ ᱩᱱᱠᱤᱱ ᱫᱚ ᱜᱚᱜᱚ ᱵᱟᱵᱟ ᱠᱟᱱᱟ ᱠᱤᱱ, ᱩᱱᱠᱤᱱ ᱫᱚ ᱥᱩᱠ ᱨᱮ ᱫᱚᱦᱚ ᱠᱤᱱ ᱡᱟᱹᱨᱩᱲᱟ᱾ ᱚᱱᱟ ᱞᱮᱠᱟᱛᱮ ᱟᱞᱮ ᱫᱚᱞᱮ ᱢᱟᱱᱟᱣ ᱵᱟᱛᱟᱣᱟ ᱱᱚᱣᱟ ᱫᱚ᱾ ᱛᱮᱦᱮᱧ ᱩᱱᱠᱤᱱ ᱟᱞᱮ ᱵᱟᱦᱟ ᱠᱤᱱᱟᱞᱮ, ᱵᱟᱦᱟ ᱥᱟᱶᱛᱮ ᱚᱠᱟᱴᱟᱜ ᱟᱞᱮᱭᱟᱜ ᱱᱤᱭᱚᱢ ᱢᱮᱱᱟᱜ, ᱵᱟᱦᱟ ᱫᱟᱜ ᱠᱚᱞᱮ ᱪᱷᱤᱴᱠᱟᱹᱣ ᱠᱤᱱᱟ᱾ ᱟᱫᱚ ᱛᱮ ᱩᱱᱠᱤᱱ ᱫᱚ ᱵᱚᱸᱜᱟ ᱨᱩᱯ ᱞᱮᱠᱟᱛᱮ ᱦᱮᱱᱟᱜ ᱠᱤᱱᱟ᱾ ᱟᱫᱚ ᱚᱱᱟ ᱫᱷᱟᱨᱟ ᱞᱮ ᱥᱟᱡᱟᱣ ᱠᱟᱜ ᱠᱤᱱᱟ, ᱢᱩᱨᱛᱤ ᱫᱷᱟᱨᱟ ᱞᱮ᱾ ᱛᱚ ᱜᱚᱜᱚ ᱵᱟᱵᱟ ᱧᱩᱛᱩᱢ ᱛᱮ ᱩᱱᱠᱤᱱ ᱡᱟᱜᱮ ᱢᱤᱫᱴᱮᱡ ᱯᱩᱛᱩᱞᱟ ᱞᱮ ᱵᱮᱱᱟᱣ ᱠᱟᱜᱼᱟ᱾ ᱱᱚᱣᱟ ᱞᱮ ᱵᱚᱸᱜᱟ ᱵᱩᱨᱩ ᱠᱮᱫ ᱵᱟᱦᱟ ᱯᱚᱨᱚᱵᱽ ᱫᱚ ᱯᱷᱟᱹᱜᱩᱱ ᱪᱟᱸᱫᱚ 5 ᱫᱤᱱ, ᱯᱷᱟᱹᱜᱩᱱ ᱪᱟᱸᱫᱚ ᱢᱩᱞᱩᱜ, ᱯᱷᱟᱹᱜᱩᱱ ᱪᱟᱸᱫᱚ ᱢᱩᱞᱩᱜ 5 ᱫᱤᱱ ᱨᱮᱜᱮ ᱟᱞᱮᱭᱟᱜ ᱱᱮᱰᱟ ᱫᱤᱱ ᱫᱚ ᱵᱮᱱᱟᱣ ᱠᱟᱱᱟ᱾ ᱟᱨ ᱚᱱᱟ ᱞᱮᱠᱟ ᱛᱮᱜᱮ ᱛᱮᱦᱮᱧ ᱟᱞᱮᱭᱟᱜ ᱠᱟᱹᱢᱤ ᱱᱚᱣᱟ ᱵᱟᱦᱟ ᱯᱚᱨᱚᱵᱽ ᱫᱚᱞᱮ ᱠᱟᱹᱢᱤᱭᱮᱫᱟ᱾ ᱢᱟᱱᱮ ᱪᱟᱸᱫᱚ ᱦᱤᱥᱟᱹᱵ ᱛᱮᱜᱮ? ᱦᱮᱸ, ᱪᱟᱸᱫᱚ ᱦᱤᱥᱟᱹᱵ ᱛᱮᱜᱮ ᱟᱞᱮ ᱱᱚᱣᱟ ᱠᱟᱹᱢᱤ ᱫᱚᱞᱮ ᱯᱩᱨᱟᱹᱣᱟ᱾ ᱡᱟᱦᱟᱸᱴᱟᱜ ᱵᱚᱸᱜᱟ ᱵᱩᱨᱩ ᱨᱮᱜᱮ ᱥᱮ ᱪᱮᱫ ᱞᱮᱠᱟ? ᱡᱟᱦᱟᱸᱴᱟᱜ ᱵᱚᱸᱜᱟ ᱵᱩᱨᱩ ᱨᱮᱜᱮ ᱛᱮᱦᱮᱧ ᱟᱞᱮ, ᱟᱫᱚ ᱚᱠᱟᱴᱟᱜ ᱥᱚᱨᱦᱟᱭ ᱯᱚᱨᱚᱵᱽ ᱦᱚᱸ ᱚᱱᱠᱟ ᱜᱮ, ᱱᱚᱣᱟ ᱵᱟᱦᱟ ᱯᱚᱨᱚᱵᱽ ᱦᱚᱸ ᱚᱱᱠᱟ ᱜᱮ, ᱚᱞ ᱟᱠᱟᱨ ᱨᱮ ᱚᱠᱟᱴᱟᱜ ᱩᱰᱩᱠ ᱠᱟᱱᱟ, ᱪᱟᱸᱫᱚ ᱯᱩᱨᱟᱹᱣ ᱠᱟᱛᱮ ᱚᱠᱟᱴᱟᱜ ᱛᱟᱹᱨᱤᱠᱷ ᱢᱮᱱᱟᱜᱼᱟ, ᱚᱱᱟ ᱞᱮᱠᱟ ᱛᱮᱜᱮ᱾ ᱡᱮ ᱪᱟᱸᱫᱳᱭ ᱢᱩᱞᱩᱜ ᱞᱮᱱᱠᱷᱟᱱ ᱜᱮ? ᱦᱮᱸ, ᱪᱟᱸᱫᱳᱭ ᱢᱩᱞᱩᱜ ᱞᱮᱱᱠᱷᱟᱱ ᱜᱮ᱾ 5 ᱫᱤᱱ ᱠᱩᱞᱟᱹᱜ ᱨᱮ? 5 ᱫᱤᱱ ᱠᱩᱞᱟᱹᱜ ᱨᱮᱜᱮ ᱟᱞᱮ ᱱᱚᱣᱟ ᱠᱟᱹᱢᱤ ᱦᱚᱨᱟ ᱫᱚᱞᱮ ᱮᱦᱚᱵᱟ᱾ ᱟᱢᱟᱜ ᱧᱩᱛᱩᱢ? ᱤᱧᱟᱹᱜ ᱧᱩᱛᱩᱢ ᱫᱩᱠᱷᱤᱨᱟᱢ ᱠᱤᱥᱠᱩ᱾ ᱤᱭᱟᱹᱛᱮ ᱟᱵᱚ ᱪᱷᱟᱹᱛᱤᱠ ᱡᱟᱹᱛ ᱫᱚ ᱵᱤᱞᱰᱤᱝ ᱠᱚ ᱛᱤᱱ ᱛᱟᱞᱟ ᱵᱟᱨ ᱛᱟᱞᱟ ᱠᱚ ᱰᱟᱸᱰᱚᱢ ᱤᱭᱟᱹ ᱠᱚ ᱵᱤᱞᱰᱤᱝ ᱠᱚ ᱵᱮᱱᱟᱣᱟ, ᱜᱟᱹᱰᱤ ᱜᱷᱚᱲᱟ ᱢᱤᱫᱴᱮᱡ ᱚᱲᱟᱜ ᱨᱮ ᱯᱮᱭᱟ ᱯᱩᱱᱭᱟ, ᱟᱵᱚᱣᱟᱜ ᱫᱚ ᱵᱟᱹᱱᱩᱜᱼᱟ ᱪᱮᱫ ᱦᱚᱸ᱾ ᱚᱱᱟᱛᱤᱧ ᱢᱮᱱᱫᱟ, ᱨᱤᱠᱩᱭᱮᱥᱴ ᱯᱮ ᱠᱟᱹᱱᱟᱹᱧ, ᱟᱵᱚᱨᱮᱱ ᱥᱟᱱᱛᱟᱲ, ᱟᱵᱚᱨᱮᱱ ᱡᱟᱱᱟᱢ ᱵᱟᱵᱟ ᱟᱨ ᱜᱚᱜᱚ ᱢᱚᱡᱽ ᱛᱮᱵᱚᱱ ᱢᱟᱱᱟᱣ ᱠᱚᱣᱟ᱾ ᱟᱞᱮ ᱫᱚ ᱱᱚᱝᱠᱟ ᱞᱮ ᱢᱟᱱᱟᱣ ᱠᱚᱣᱟ᱾ ᱛᱮᱦᱮᱧ ᱫᱚ ᱱᱚᱣᱟ ᱠᱟᱱᱟ ᱡᱮ ᱤᱧ ᱫᱚ ᱱᱩᱱᱟᱹᱜ ᱨᱟᱹᱥᱠᱟᱹᱧ ᱟᱹᱭᱠᱟᱹᱣ ᱮᱫᱟ᱾ ᱤᱧ ᱫᱚ ᱢᱩᱨᱢᱩ ᱦᱚᱲ ᱠᱟᱹᱱᱟᱹᱧ, ᱚᱱᱟᱛᱮ ᱤᱧ ᱨᱮᱱ ᱥᱤᱫᱟᱹ ᱠᱟᱹᱱᱦᱩ, ᱥᱤᱫᱟᱹ ᱠᱟᱹᱱᱦᱩ ᱵᱤᱨᱥᱟ ᱢᱩᱱᱰᱟ ᱱᱚᱝᱠᱟᱱ ᱦᱚᱲ ᱠᱟᱱᱟ᱾ ᱤᱧ ᱫᱟᱫᱟ, ᱤᱧ ᱵᱚᱭᱦᱟᱧ ᱢᱮᱛᱟᱭ ᱠᱟᱱᱟ, ᱚᱱᱟᱛᱮ ᱩᱱᱠᱤᱱᱟᱜ ᱟᱥᱤᱨᱵᱟᱫᱽ ᱛᱮ ᱯᱟᱥᱮᱡ ᱤᱧᱟᱹᱜ ᱛᱮᱦᱮᱧ ᱱᱚᱰᱮ ᱡᱚᱭᱮᱱ ᱛᱤᱧᱟᱹ᱾ ᱚᱱᱟ ᱞᱮᱠᱟᱛᱮ ᱟᱞᱮ ᱴᱚᱞᱟ ᱨᱮᱱ ᱦᱚᱲ ᱤᱧ ᱠᱚ ᱥᱟᱯᱳᱨᱴ ᱫᱤᱧᱟᱹ᱾ ᱟᱫᱚ ᱯᱟᱥᱮᱡ ᱤᱧ ᱛᱮᱦᱮᱧ ᱢᱟᱞᱟ ᱠᱚ ᱦᱚᱨᱚᱜ ᱠᱚ ᱫᱤᱧᱟ, ᱮᱱᱮᱡ ᱨᱟᱹᱥᱠᱟᱹᱧ ᱮᱱᱦᱚᱧ ᱢᱮᱱᱫᱟ, ᱚᱱᱟᱜᱤᱧ ᱢᱮᱱᱫᱟ ᱵᱚᱞᱮ ᱢᱟᱞᱟ ᱠᱚ ᱦᱚᱨᱚᱜ ᱠᱟᱛᱮ ᱤᱧ ᱯᱟᱥᱮᱡ ᱤᱧ ᱢᱩᱨᱢᱩ ᱦᱚᱲ ᱠᱟᱹᱱᱟᱹᱧ, ᱥᱤᱫᱟᱹ ᱠᱟᱹᱱᱦᱩ ᱵᱤᱨᱥᱟ ᱢᱩᱱᱰᱟ ᱩᱱᱠᱩ ᱤᱧ ᱠᱚ ᱥᱟᱯᱳᱨᱴ ᱫᱤᱧ ᱛᱮ ᱤᱧ ᱠᱚ ᱤᱧᱟᱹᱜ ᱟᱥᱤᱨᱵᱟᱫᱽ ᱠᱚ